ᱚᱱᱮ ᱡᱟᱦᱟᱸ ᱴᱷᱮᱡ ᱦᱟᱺᱰᱤ ᱯᱟᱹᱣᱨᱟᱹ ᱵᱷᱟᱹᱴᱤ, ᱚᱸᱰᱮ ᱜᱮᱠᱚ ᱰᱷᱮᱨ ᱠᱚ ᱥᱮᱱ ᱥᱮᱴᱮᱨᱚᱜ ᱠᱟᱱᱟ, ᱚᱸᱰᱮ ᱠᱚ ᱨᱟᱹᱜᱟᱹᱣ ᱨᱟᱹᱜᱟᱹᱣ ᱚᱸᱰᱮ ᱠᱚ ᱪᱮᱫ ᱪᱚᱠᱚ ᱜᱟᱞᱢᱟᱨᱟᱣ, ᱪᱮᱫ ᱪᱚ ᱵᱟᱝ᱾ ᱢᱮᱱᱠᱷᱟᱱ ᱵᱚᱸᱜᱟ ᱵᱩᱨᱩ ᱫᱷᱮᱭᱟᱱ ᱠᱚ ᱞᱟᱹᱜᱤᱫ ᱥᱮ ᱵᱚᱸᱜᱟ ᱵᱩᱨᱩ ᱥᱟᱨᱦᱟᱣ ᱠᱚ ᱞᱟᱹᱜᱤᱫ ᱛᱮᱫᱚ ᱵᱟᱠᱚ ᱦᱮᱡ ᱥᱩᱨᱩᱜᱼᱟ ᱟᱨ ᱵᱟᱠᱚ ᱜᱟᱞᱢᱟᱨᱟᱣᱟ᱾ ᱡᱚᱦᱟᱨ ᱜᱮ ᱦᱳ᱾ ᱡᱚᱦᱟᱨ ᱜᱮ᱾ ᱟᱢ, ᱤᱧ ᱛᱚᱨᱚᱯ ᱥᱮᱫ ᱠᱷᱚᱱ ᱢᱤᱫᱴᱤᱧ ᱯᱨᱚᱥᱱᱚᱧ ᱫᱚᱦᱚᱭᱮᱫ ᱛᱟᱵᱚᱱᱟ, ᱠᱩᱠᱞᱤᱧ ᱫᱚᱦᱚᱭᱮᱫ ᱛᱟᱵᱚᱱᱟ ᱡᱮ ᱱᱚᱜᱼᱚᱭ ᱛᱮᱦᱮᱧ ᱵᱚᱱ ᱵᱟᱦᱟ ᱯᱚᱨᱚᱵᱽ ᱦᱩᱭᱩᱜ ᱠᱟᱱ ᱛᱟᱵᱚᱱ, ᱟᱫᱚ ᱤᱧ ᱧᱮᱞᱮᱫ ᱠᱚᱣᱟ ᱡᱮ ᱟᱹᱰᱤᱜᱟᱱ ᱦᱚᱲ ᱵᱟᱵᱚᱱ ᱥᱮᱴᱮᱨ ᱠᱟᱱᱟ ᱱᱚᱣᱟ ᱡᱟᱦᱮᱨ ᱛᱷᱟᱱ ᱛᱮ, ᱟᱨ ᱵᱚᱱ ᱥᱮᱴᱮᱨ ᱠᱟᱱ ᱠᱷᱟᱡ ᱟᱹᱰᱤ ᱠᱚᱢ ᱧᱚᱜ ᱜᱮ᱾ ᱟᱫᱚ ᱱᱚᱣᱟ ᱵᱟᱵᱚᱱ ᱥᱮᱴᱮᱨ ᱠᱟᱱᱟ, ᱱᱚᱣᱟ ᱠᱷᱟᱹᱛᱤᱨ ᱡᱩᱫᱤ ᱵᱟᱵᱚᱱ ᱥᱮᱴᱮᱨᱚᱜ ᱠᱟᱱ ᱠᱷᱟᱡ ᱪᱮᱫ ᱰᱤᱯᱷᱟᱨᱮᱱᱴ ᱦᱩᱭᱩᱜᱼᱟ ᱟᱵᱚᱣᱟᱜ ᱥᱚᱢᱟᱡᱽ ᱨᱮ, ᱟᱵᱚᱣᱟᱜ ᱯᱩᱡᱟᱹ ᱯᱚᱨᱚᱵᱽ ᱨᱮ? ᱦᱮᱸ, ᱱᱚᱣᱟ ᱫᱚ ᱠᱟᱛᱷᱟ ᱠᱟᱱ ᱜᱮᱭᱟ᱾ ᱱᱚᱣᱟ ᱫᱚ ᱚᱱᱮ ᱠᱚ ᱮᱱᱟᱱ ᱟᱹᱜᱤᱞ ᱦᱟᱯᱲᱟᱢ ᱠᱚ ᱥᱮ ᱱᱤᱛ ᱦᱚᱸ ᱮᱱᱛᱮᱫ ᱩᱱᱠᱩᱣᱟᱜ ᱞᱮᱵᱮᱫ ᱞᱮᱸᱰᱷᱳ ᱛᱮᱜᱮ ᱵᱚᱱ ᱛᱟᱲᱟᱢ ᱮᱫᱟ ᱟᱨ ᱵᱚᱱ ᱡᱟ ᱡᱤᱵᱩ ᱠᱤᱪᱷᱩ ᱟᱜᱟ ᱯᱩᱡᱟᱹᱭᱮᱫ ᱜᱮᱭᱟ ᱵᱚᱱ ᱟᱨ ᱵᱚᱱ ᱟᱜᱟ ᱯᱩᱡᱟᱹᱭ ᱜᱮᱭᱟ᱾ ᱟᱫᱚ ᱱᱚᱣᱟ ᱫᱚ ᱮᱱᱟᱱ ᱦᱟᱲᱟᱢ ᱠᱚᱠᱚ ᱟᱵᱚᱨᱮᱱ ᱥᱟᱛ ᱡᱩᱜᱽ ᱠᱷᱚᱡ ᱱᱚᱣᱟ ᱵᱟᱦᱟ ᱯᱚᱨᱚᱵᱽ, ᱵᱟᱦᱟ ᱯᱚᱨᱚᱵᱽ ᱜᱮ ᱢᱟᱨᱟᱝ ᱯᱚᱨᱚᱵᱽ, ᱵᱟᱦᱟ ᱯᱚᱨᱚᱵᱽ ᱜᱮ ᱞᱟᱦᱟ ᱯᱚᱨᱚᱵᱽ᱾ ᱚᱱᱟ ᱤᱭᱟᱹᱛᱮ ᱵᱟᱦᱟ ᱯᱚᱨᱚᱵᱽ ᱫᱚ ᱢᱚᱬᱮ ᱟᱛᱳ ᱴᱚᱞᱟ ᱨᱮᱱ ᱡᱚᱛᱚ ᱜᱩᱱᱤ ᱜᱩᱨᱤᱵ ᱡᱟᱨᱣᱟ ᱠᱟᱛᱮ ᱜᱮ ᱠᱚ ᱱᱮᱸᱰᱟ ᱜᱚᱴᱟᱭᱟ᱾ ᱟᱨ ᱱᱮᱸᱰᱟ ᱜᱚᱴᱟ ᱠᱟᱛᱮ ᱱᱮᱸᱰᱟ ᱜᱚᱴᱟ ᱠᱟᱛᱮ ᱫᱤᱱ ᱠᱚ ᱧᱮᱞ ᱩᱨᱩᱢ ᱠᱮᱫ ᱜᱮ ᱟᱨ ᱠᱚ ᱢᱮᱱᱟ, "ᱦᱮᱸ, ᱱᱤᱭᱟᱹ ᱫᱤᱱ ᱫᱚ ᱥᱟᱹᱜᱩᱱ ᱫᱤᱱ ᱠᱟᱱ ᱛᱟᱵᱚᱱᱟ᱾" ᱟᱨ ᱚᱱᱠᱟ ᱠᱟᱛᱮ ᱜᱮ ᱥᱟᱹᱜᱩᱱ ᱚᱱᱟ ᱫᱤᱱ ᱠᱚ, ᱵᱟᱦᱟ ᱯᱚᱨᱚᱵᱽ ᱫᱤᱱ ᱠᱚ ᱱᱮᱸᱰᱟ ᱠᱮᱫ ᱜᱮ᱾ ᱛᱟᱨᱯᱚᱨᱮ ᱱᱟᱭᱠᱮ ᱠᱷᱚᱵᱚᱨᱟᱭᱟ, ᱡᱚᱜᱽ ᱢᱟᱺᱡᱷᱤ ᱫᱚ ᱱᱟᱭᱠᱮ ᱠᱷᱚᱵᱚᱨᱟᱭᱟ, "ᱵᱟᱝ, ᱱᱤᱭᱟᱹ ᱫᱤᱱ ᱦᱤᱞᱳᱜ ᱞᱮ ᱱᱮᱸᱰᱟ ᱜᱚᱴᱟ ᱠᱮᱫᱟ᱾" ᱡᱩᱫᱤ ᱟᱸᱡᱚᱢ ᱠᱟᱜ ᱨᱮᱦᱚᱸ, ᱮᱱᱦᱚᱸ ᱵᱚᱞᱮ ᱱᱮᱣᱛᱟ ᱫᱚ ᱩᱱᱤ ᱫᱚ ᱫᱚᱨᱠᱟᱨ ᱜᱮᱭᱟ᱾ ᱪᱮᱫᱟᱜ ᱡᱮ ᱱᱟᱭᱠᱮ ᱴᱷᱟᱹᱠᱩᱨ ᱠᱟᱱᱟᱭ, ᱩᱱᱤ ᱵᱚᱸᱜᱟ ᱵᱩᱨᱩ ᱵᱩᱡᱷᱟᱹᱣᱤᱡ ᱠᱟᱱᱟᱭ᱾ ᱚᱱᱟᱛᱮ ᱡᱚᱛᱚ ᱦᱚᱲ ᱚᱱᱟ ᱥᱟᱱᱟᱢ ᱮᱱᱛᱮᱫ ᱵᱟᱰᱟᱭ ᱦᱚᱪᱚ ᱠᱟᱛᱮ ᱜᱮ ᱵᱟᱦᱟ ᱯᱚᱨᱚᱵᱽ ᱫᱚᱠᱚ ᱱᱟᱸᱫᱷᱟᱣ ᱠᱮᱫ ᱜᱮ᱾ ᱟᱨ ᱯᱷᱟᱹᱜᱩᱱ ᱨᱮᱭᱟᱜ ᱧᱮᱞ ᱚᱠᱛᱮ ᱦᱚᱸᱠᱚ ᱧᱮᱞᱟ, ᱱᱤᱛᱚᱜ ᱫᱚ ᱥᱟᱨᱡᱚᱢ ᱵᱟᱦᱟ ᱵᱟᱦᱟᱭᱮᱱᱟ᱾ ᱟᱫᱚ ᱚᱱᱟ ᱤᱭᱟᱹᱛᱮ ᱥᱮ ᱢᱟᱛᱠᱚᱢ ᱦᱚᱸ, ᱚᱱᱟ ᱤᱭᱟᱹᱛᱮ ᱵᱟᱦᱟ ᱯᱚᱨᱚᱵᱽ ᱫᱚ ᱚᱱᱟ ᱠᱚ ᱫᱤᱱ ᱧᱮᱞ ᱴᱷᱤᱠ ᱠᱟᱛᱮ ᱠᱚ ᱱᱮᱸᱰᱟ ᱜᱚᱴᱟ ᱠᱮᱫ ᱜᱮ᱾ ᱟᱫᱚ ᱱᱚᱣᱟ ᱫᱚ ᱥᱟᱱᱟᱢ ᱦᱚᱲᱟᱜ ᱢᱤᱫᱴᱮᱡ ᱮᱱᱛᱮᱫ ᱫᱷᱚᱨᱚᱦᱟᱨ, ᱡᱟᱦᱟᱸ ᱠᱚ ᱢᱮᱛᱟᱜ ᱠᱟᱱᱟ ᱟᱹᱨᱤᱪᱟᱹᱞᱤ, ᱚᱱᱟ ᱫᱚ ᱥᱟᱱᱟᱢ ᱦᱚᱲᱟᱜ ᱠᱟᱱ ᱛᱟᱵᱚᱱ ᱜᱮᱭᱟ ᱵᱟᱦᱟ ᱯᱚᱨᱚᱵᱽ᱾ ᱟᱫᱚ ᱚᱱᱮ ᱚᱱᱠᱟ ᱱᱤᱛ ᱠᱟᱛᱮ ᱢᱟ ᱠᱚᱲᱟ ᱠᱚ ᱱᱮᱛᱟᱨ ᱢᱟ ᱦᱤᱨᱳᱭᱮᱱ ᱠᱚ, ᱟᱫᱚ ᱵᱟᱦᱟ ᱯᱚᱨᱚᱵᱽ ᱪᱮᱫ ᱠᱟᱱᱟ ᱢᱮᱱᱛᱮ ᱚᱱᱟ ᱵᱟᱠᱚ ᱵᱩᱡᱽ ᱫᱟᱲᱮᱭᱟᱜ ᱠᱟᱱᱟ᱾ ᱵᱚᱞᱮ ᱪᱮᱫ ᱞᱮᱠᱟᱱ ᱯᱚᱨᱚᱵᱽ ᱠᱟᱱ ᱛᱟᱞᱮᱭᱟ, ᱟᱨ ᱱᱚᱣᱟ ᱵᱟᱦᱟ ᱯᱚᱨᱚᱵᱽ ᱮᱱᱛᱮᱫ ᱛᱤᱱᱟᱹᱜ ᱠᱩᱥᱤ ᱨᱟᱹᱥᱠᱟᱹ ᱨᱮᱭᱟᱜ ᱯᱚᱨᱚᱵᱽ ᱠᱟᱱ ᱛᱟᱞᱮᱭᱟ, ᱛᱤᱱᱟᱹᱜ ᱥᱟᱯᱷᱟ ᱥᱟᱹᱯᱷᱤ ᱯᱚᱨᱚᱵᱽ ᱠᱟᱱᱟ, ᱱᱚᱣᱟ ᱫᱚ ᱵᱟᱠᱚ ᱵᱟᱲᱟᱭ ᱠᱟᱫᱟ᱾ ᱟᱫᱚ ᱚᱱᱟᱛᱮ ᱦᱚᱲ ᱵᱟᱝ ᱫᱚ ᱚᱱᱟ ᱤᱭᱟᱹᱛᱮ ᱵᱟᱝ ᱫᱚ ᱪᱮᱫ ᱵᱟᱠᱚ ᱥᱮᱴᱮᱨᱚᱜᱼᱟ ᱡᱟᱦᱮᱨ ᱛᱷᱟᱱ ᱥᱮ ᱵᱚᱸᱜᱟ ᱟᱠᱷᱲᱟ ᱛᱮ᱾ ᱟᱫᱚ ᱱᱮᱛᱟᱨ ᱠᱟᱛᱮ ᱢᱟ ᱚᱱᱮ ᱡᱟᱦᱟᱸ ᱴᱷᱮᱡ ᱦᱟᱺᱰᱤ ᱯᱟᱹᱣᱨᱟᱹ ᱵᱷᱟᱹᱴᱤ, ᱚᱸᱰᱮ ᱜᱮᱠᱚ ᱰᱷᱮᱨ ᱠᱚ ᱥᱮᱱ ᱥᱮᱴᱮᱨᱚᱜ ᱠᱟᱱᱟ, ᱚᱸᱰᱮ ᱠᱚ ᱨᱟᱹᱜᱟᱹᱣ ᱨᱟᱹᱜᱟᱹᱣ ᱚᱸᱰᱮ ᱠᱚ ᱪᱮᱫ ᱪᱚᱠᱚ ᱜᱟᱞᱢᱟᱨᱟᱣ ᱪᱮᱫ ᱪᱚ ᱵᱟᱝ᱾ ᱢᱮᱱᱠᱷᱟᱱ ᱵᱚᱸᱜᱟ ᱵᱩᱨᱩ ᱫᱷᱮᱭᱟᱱ ᱠᱚ ᱞᱟᱹᱜᱤᱫ ᱥᱮ ᱵᱚᱸᱜᱟ ᱵᱩᱨᱩ ᱥᱟᱨᱦᱟᱣ ᱠᱚ ᱞᱟᱹᱜᱤᱫ ᱛᱮᱫᱚ ᱵᱟᱠᱚ ᱦᱮᱡ ᱥᱩᱨᱩᱜᱼᱟ ᱟᱨ ᱵᱟᱠᱚ ᱜᱟᱞᱢᱟᱨᱟᱣᱟ᱾ ᱟᱫᱚ ᱦᱚᱸᱜᱼᱚᱭ ᱱᱚᱝᱠᱟᱛᱮ ᱟᱵᱚᱣᱟᱜ ᱥᱟᱱᱛᱟᱲ ᱥᱚᱢᱟᱡᱽ ᱨᱮ ᱛᱷᱚᱲᱟ ᱜᱟᱱ ᱧᱮᱞᱚᱜ ᱠᱟᱱᱟ, ᱛᱷᱚᱲᱟ ᱜᱟᱱ ᱟᱹᱨᱤᱪᱟᱹᱞᱤ ᱨᱮ ᱟᱵᱚ ᱵᱚᱱ ᱛᱟᱭᱚᱢ ᱪᱟᱞᱟᱜ ᱠᱟᱱᱟ ᱵᱟᱹᱭ ᱵᱟᱹᱭᱛᱮ᱾ ᱟᱨ ᱵᱚᱸᱜᱟ ᱵᱩᱨᱩ ᱦᱚᱸ ᱛᱤᱱᱟᱹᱜ ᱮᱢ ᱵᱚᱸᱜᱟ ᱵᱩᱨᱩ ᱟᱠᱷᱲᱟ ᱨᱮᱢ ᱥᱮᱴᱮᱨᱚᱜᱼᱟ ᱢᱟᱱᱣᱟ, ᱩᱱᱟᱹᱜ ᱜᱮ ᱵᱚᱸᱜᱟ ᱵᱩᱨᱩ ᱠᱚ ᱠᱩᱥᱤᱜᱼᱟ᱾ ᱟᱫᱚ ᱱᱟᱭᱠᱮ ᱱᱟᱹᱭ ᱱᱟᱭᱠᱮ ᱠᱟᱱᱟᱭ, ᱟᱡ ᱢᱚᱛᱚᱭ ᱯᱩᱡᱟᱹᱭᱟ, ᱡᱟ ᱢᱤᱫ ᱵᱟᱨ ᱠᱚ ᱛᱟᱦᱮᱱᱟ, ᱢᱮᱱᱠᱷᱟᱱ ᱜᱚᱴᱟ ᱪᱳᱦᱚᱫᱽᱫᱤ ᱨᱮᱱ ᱵᱚᱸᱜᱟ ᱵᱩᱨᱩ ᱮᱱᱦᱤᱞᱳᱜ ᱱᱟᱭᱠᱮ ᱫᱚᱭ ᱧᱩᱢ ᱧᱟᱢ ᱠᱟᱛᱮ ᱵᱩᱡᱷᱟᱹᱣ ᱠᱚᱣᱟ᱾ ᱟᱫᱚ ᱚᱱᱟ ᱥᱟᱶᱛᱮ ᱵᱟᱠᱷᱮᱬ ᱦᱚᱸᱛᱚ ᱢᱮᱱᱟᱜ ᱜᱮᱭᱟ᱾ ᱟᱫᱚ ᱪᱮᱫ ᱮᱢ ᱢᱮᱱᱟ, ᱱᱮᱛᱟᱨ ᱠᱟᱛᱮ ᱦᱚᱸᱜᱼᱚᱭ ᱱᱚᱝᱠᱟ, ᱵᱟᱝ ᱫᱚ ᱡᱩᱜᱽ ᱵᱚᱫᱚᱞᱮᱱ, ᱵᱟᱝ ᱫᱚ ᱦᱚᱲᱟᱜ ᱨᱤᱛᱤ ᱨᱮᱣᱟᱡᱽ ᱜᱮ ᱵᱚᱫᱚᱞᱮᱱ, ᱵᱟᱝ ᱫᱚ ᱵᱟᱝᱠᱚ ᱵᱟᱰᱟᱭ ᱡᱩᱛ ᱟᱠᱟᱫ ᱵᱟᱦᱟ ᱯᱚᱨᱚᱵᱽ ᱪᱮᱫ ᱠᱟᱱᱟ ᱢᱮᱱᱛᱮ᱾ ᱟᱹᱰᱤ ᱟᱹᱰᱤ ᱥᱟᱨᱦᱟᱣ᱾ ᱟᱨ ᱟᱹᱰᱤ ᱱᱟᱯᱟᱭ ᱠᱟᱛᱷᱟᱢ ᱞᱟᱹᱭ ᱠᱮᱫ ᱛᱟᱵᱚᱱᱟ ᱟᱵᱚ ᱥᱚᱢᱟᱡᱽ ᱵᱟᱠᱷᱨᱟ ᱛᱮ, ᱡᱮ ᱢᱮᱱᱛᱮ ᱟᱹᱰᱤ ᱯᱷᱚᱨᱚᱠ ᱯᱟᱲᱟᱣ ᱠᱟᱱᱟ ᱱᱤᱛᱚᱜ᱾ ᱟᱨ ᱱᱚᱣᱟ ᱡᱩᱜᱽ ᱪᱟᱞᱟᱜ ᱠᱟᱱ ᱟᱹᱰᱤ ᱵᱮᱵᱟᱹᱲᱤᱡ ᱦᱩᱭᱩᱜ ᱠᱟᱱ ᱛᱟᱵᱚᱱᱟ, ᱡᱟᱦᱟᱸ ᱫᱚ ᱟᱵᱚ ᱵᱟᱵᱚᱱ ᱥᱮᱴᱮᱨᱚᱜ ᱠᱟᱱᱛᱮ ᱟᱹᱨᱤᱪᱟᱹᱞᱤ ᱦᱚᱸ ᱦᱤᱲᱤᱧ ᱤᱫᱤᱜ ᱠᱟᱱᱟ᱾ ᱛᱚ ᱟᱢ ᱱᱚᱣᱟ ᱵᱟᱝ ᱥᱮᱴᱮᱨᱚᱜ ᱠᱟᱱᱟ ᱠᱚ, ᱚᱱᱟ ᱵᱟᱠᱷᱨᱟ ᱛᱮ ᱟᱢ ᱱᱟᱥᱮ ᱠᱟᱹᱴᱤᱡ ᱥᱩᱪᱱᱟ ᱮᱢᱟ ᱠᱚᱢᱮ ᱱᱚᱣᱟ ᱤᱭᱩᱴᱩᱵᱽ ᱢᱟᱫᱽᱫᱷᱚᱢ ᱨᱮ, ᱡᱮᱢᱚᱱ ᱫᱤᱥᱚᱢ ᱨᱮᱱ ᱦᱚᱲ ᱟᱨ ᱟᱵᱚ ᱟᱹᱛᱩ ᱨᱮᱱ ᱥᱮ ᱫᱤᱥᱚᱢ ᱨᱮᱱ ᱦᱚᱲ ᱜᱮ, ᱫᱤᱥᱚᱢ ᱨᱮᱱ ᱥᱟᱱᱛᱟᱞ ᱜᱮ ᱡᱮᱢᱚᱱ ᱠᱚ ᱵᱟᱰᱟᱭ ᱢᱟ ᱡᱮ ᱱᱚᱣᱟ ᱨᱮ ᱥᱟᱹᱢᱤᱞᱚᱜ ᱫᱚᱨᱠᱟᱨ ᱠᱟᱱ ᱜᱮᱭᱟ᱾ ᱟᱫᱚ ᱚᱱᱟ ᱥᱩᱪᱱᱟ ᱪᱮᱫ ᱮᱢ ᱞᱟᱹᱭ ᱠᱚᱣᱟ, ᱞᱟᱹᱭ ᱠᱚ ᱛᱟᱵᱚᱱ ᱢᱮ᱾ ᱚᱱᱟ ᱥᱩᱪᱱᱟ ᱫᱚ ᱚᱱᱮᱧ ᱢᱮᱱ ᱠᱮᱫ ᱞᱮᱠᱟ, ᱮᱱᱟᱱ ᱦᱟᱲᱟᱢ ᱠᱚᱫᱚ ᱯᱷᱟᱹᱜᱩᱱ ᱯᱟᱲᱟᱣ ᱥᱮ ᱥᱟᱨᱡᱚᱢ ᱫᱟᱨᱮ ᱠᱚ ᱵᱮᱸᱜᱮᱫᱼᱟ, ᱥᱟᱨᱡᱚᱢ ᱥᱟᱠᱟᱢ ᱧᱩᱨ ᱠᱟᱱᱟ ᱥᱮ ᱵᱟᱝ, ᱵᱟᱦᱟᱣ ᱠᱟᱱ ᱥᱮ ᱵᱟᱝ, ᱟᱨ ᱚᱱᱠᱟ ᱞᱮᱠᱟᱛᱮ ᱚᱱᱟ ᱠᱚ ᱵᱮᱸᱜᱮᱫ ᱧᱮᱞ ᱠᱮᱫ ᱠᱷᱟᱡ ᱜᱮ ᱚᱱᱟ ᱫᱚᱠᱚ ᱵᱟᱦᱟ ᱯᱚᱨᱚᱵᱽ ᱫᱚᱠᱚ ᱢᱮᱱᱟ, ᱦᱮᱸ ᱢᱟ ᱱᱤᱭᱟᱹ ᱫᱤᱱ ᱠᱚᱛᱮ ᱵᱟᱯᱞᱟ ᱞᱟᱦᱟᱨᱮ ᱵᱟᱦᱟ ᱯᱚᱨᱚᱵᱽ ᱫᱚᱠᱚ ᱱᱮᱰᱟᱭᱟ᱾ ᱡᱮᱢᱚᱱ ᱠᱤ ᱱᱟᱭᱠᱮ ᱦᱟᱲᱟᱢ ᱱᱟᱣᱟ ᱥᱟᱠᱟᱢ ᱥᱟᱜᱮᱱᱚᱜ, ᱮᱱᱛᱮᱫ ᱟᱹᱣᱨᱤ ᱚᱱᱟᱨᱮ ᱡᱚᱢ ᱧᱩ ᱞᱟᱦᱟᱨᱮ ᱮᱱᱛᱮᱫ ᱵᱟᱦᱟ ᱯᱚᱨᱚᱵᱽ ᱫᱚᱭ ᱠᱟᱹᱢᱤ ᱯᱟᱨᱚᱢᱟ, ᱯᱩᱡᱟᱹ ᱯᱟᱨᱚᱢᱟ᱾ ᱡᱮᱢᱚᱱ ᱠᱤ ᱩᱱᱤ ᱫᱚ ᱵᱟᱝ ᱪᱟᱞᱟᱜ ᱛᱟᱭᱟ ᱱᱟᱣᱟ ᱥᱟᱠᱟᱢ ᱨᱮ ᱡᱚᱢ ᱧᱩ, ᱱᱟᱣᱟ ᱯᱷᱚᱞ ᱰᱚᱞ ᱡᱟ ᱡᱟᱵᱚᱛᱤᱭᱚ, ᱚᱱᱟ ᱤᱭᱟᱹᱛᱮ ᱵᱟᱦᱟ ᱯᱚᱨᱚᱵᱽ ᱫᱚ ᱚᱱᱠᱟᱱ ᱚᱠᱛᱮ ᱨᱮᱜᱮ ᱠᱚ ᱯᱟᱨᱚᱢᱟ ᱡᱮ ᱱᱟᱭᱠᱮ ᱦᱚᱸ ᱟᱣᱥᱟᱱ ᱛᱮ ᱛᱟᱦᱮᱱ, ᱡᱮᱢᱚᱱ ᱠᱤ ᱡᱚᱢ ᱧᱩ ᱥᱟᱱᱟᱢ ᱦᱚᱲᱟᱜ ᱵᱟᱯᱞᱟ ᱵᱤᱦᱟᱹ ᱨᱮᱭ ᱥᱮᱴᱮᱨᱚᱜ ᱥᱮ ᱡᱚᱢ ᱧᱩ ᱫᱟᱲᱮᱭᱟᱜ᱾ ᱟᱫᱚ ᱚᱱᱠᱟ ᱤᱭᱟᱹᱛᱮ, ᱚᱱᱟ ᱤᱭᱟᱹᱛᱮ ᱵᱟᱦᱟ ᱯᱚᱨᱚᱵᱽ ᱫᱚ ᱯᱷᱟᱹᱜᱩᱱ ᱵᱚᱸᱜᱟ ᱯᱟᱲᱟᱣᱮᱱᱟ ᱟᱨ ᱠᱚ ᱱᱮᱸᱰᱟᱭᱟ᱾ ᱟᱫᱚ ᱚᱱᱟ ᱫᱤᱠ ᱛᱮᱦᱚᱸ ᱚᱱᱮ ᱠᱚ, ᱟᱨ ᱡᱮ ᱦᱤᱞᱳᱜ ᱠᱩᱞᱦᱤ ᱫᱩᱲᱩᱵ ᱨᱮᱜᱮ ᱥᱟᱱᱟᱢ ᱦᱚᱲ ᱠᱚ ᱱᱮᱸᱰᱟ ᱜᱚᱴᱟ ᱠᱮᱫ ᱜᱮ, ᱟᱨ ᱚᱱᱟ ᱫᱚ ᱠᱚᱭᱚᱜ ᱦᱚᱨ ᱨᱮᱜᱮ ᱠᱚ ᱛᱟᱦᱮᱱᱟ ᱥᱟᱱᱟᱢ ᱦᱚᱲ᱾ ᱵᱟᱝ, ᱱᱤᱭᱟᱹ ᱫᱤᱱ ᱦᱤᱞᱳᱜ ᱵᱟᱦᱟ ᱯᱚᱨᱚᱵᱽ ᱦᱩᱭᱩᱜ ᱠᱟᱱ ᱛᱟᱞᱮᱭᱟ, ᱥᱮ ᱚᱱᱟ ᱤᱭᱟᱹᱛᱮ ᱢᱤᱫ ᱵᱟᱨ ᱫᱚᱠᱚ ᱵᱚᱸᱜᱟᱜᱼᱟ, ᱵᱚᱸᱜᱟ ᱵᱩᱨᱩᱜᱼᱟ ᱵᱟᱦᱟ ᱨᱮᱦᱚᱸ, ᱟᱨ ᱢᱤᱥᱨᱟ ᱦᱚᱯᱚᱱ ᱮᱨᱟ ᱠᱚᱦᱚᱸ ᱠᱚ ᱱᱮᱣᱛᱟ ᱠᱚᱣᱟ᱾ ᱡᱩᱫᱤ ᱥᱚᱦᱨᱟᱭ ᱨᱮ ᱵᱟᱭ ᱫᱟᱲᱮᱭᱟᱜ ᱠᱷᱟᱡ ᱫᱚ ᱵᱟᱦᱟ ᱨᱮ ᱡᱟᱹᱨᱩᱲ ᱟᱜᱟ ᱯᱩᱡᱟᱹᱜ ᱜᱮᱭᱟ, ᱵᱚᱸᱜᱟ ᱵᱩᱨᱩᱜ ᱜᱮᱭᱟ᱾ ᱟᱫᱚ ᱚᱱᱠᱟ ᱞᱮᱠᱟᱛᱮ ᱟᱹᱰᱤ ᱢᱟᱨᱟᱝ ᱵᱟᱦᱟ ᱯᱚᱨᱚᱵᱽ ᱠᱟᱱ ᱜᱮᱭᱟ᱾ ᱫᱮᱣ ᱵᱷᱟᱹᱜᱤᱱ ᱠᱚᱦᱚᱸ ᱠᱚ ᱱᱮᱣᱛᱟᱭᱮᱫ ᱠᱚ ᱛᱟᱦᱮᱱᱟ᱾ ᱟᱨ ᱚᱱᱠᱟ ᱞᱮᱠᱟᱛᱮ ᱵᱟᱦᱟ ᱯᱚᱨᱚᱵᱽ ᱫᱚ ᱵᱟᱹᱭᱥᱟᱹᱠᱷ ᱠᱩᱥᱩᱱ ᱛᱮ ᱮᱱᱮᱡ ᱥᱮᱨᱮᱧ ᱟᱛᱮ ᱠᱚ ᱯᱚᱨᱚᱵᱽ ᱠᱚ ᱯᱟᱨᱚᱢᱮᱫ ᱛᱟᱦᱮᱱᱟ᱾ ᱟᱫᱚ ᱱᱤᱛ ᱠᱟᱛᱮ ᱢᱟ ᱥᱟᱵ ᱠᱟᱱ, ᱢᱮᱱᱠᱷᱟᱱ ᱚᱱᱠᱟ ᱫᱚ ᱵᱟᱠᱚ ᱥᱟᱵᱮᱫ ᱵᱚᱱᱟ, ᱟᱵᱚ ᱛᱮᱜᱮ ᱵᱚᱱ ᱥᱟᱵ ᱠᱟᱱᱟ ᱟᱵᱚᱣᱟᱜ ᱟᱹᱨᱤᱪᱟᱹᱞᱤ᱾ ᱟᱫᱚ ᱱᱚᱝᱠᱟ ᱫᱚ ᱵᱟᱝ ᱞᱮᱠ ᱠᱟᱱᱟ, ᱵᱟᱝ ᱞᱟᱹᱠᱛᱤ ᱠᱟᱱᱟ᱾ ᱪᱮᱫᱟᱜ ᱥᱮ ᱱᱚᱝᱠᱟᱛᱮ ᱟᱵᱚ ᱥᱟᱱᱛᱟᱲ ᱥᱚᱢᱟᱡᱽ ᱨᱮᱭᱟᱜ ᱫᱷᱚᱨᱚᱢ ᱠᱚᱨᱚᱢ ᱵᱚᱱ ᱟᱫ ᱤᱫᱤᱭᱮᱫᱟ, ᱵᱚᱸᱜᱟ ᱵᱩᱨᱩ ᱦᱚᱸᱵᱚᱱ ᱦᱤᱲᱤᱧᱮᱫ ᱠᱚᱣᱟ᱾ ᱟᱨ ᱥᱟᱱᱛᱟᱲ ᱠᱚᱣᱟᱜ ᱪᱤᱱᱦᱟᱹ ᱪᱮᱫ ᱠᱟᱱ ᱛᱟᱵᱚᱱᱟ? ᱟᱜᱟ ᱯᱩᱡᱟᱹ ᱠᱟᱱ ᱜᱮᱭᱟ, ᱟᱜᱟ ᱯᱩᱡᱟᱹ ᱨᱮᱜᱮ ᱛᱚ ᱪᱤᱱᱦᱟᱹ ᱫᱚ᱾ ᱵᱚᱞᱮ ᱱᱚᱣᱟ ᱯᱚᱨᱚᱵᱽ ᱫᱚ ᱱᱩᱠᱩᱣᱟᱜ ᱫᱚ, ᱱᱚᱣᱟ ᱯᱚᱨᱚᱵᱽ ᱫᱚ ᱱᱚᱣᱟ ᱠᱟᱱᱟ, ᱟᱹᱰᱤ ᱢᱟᱨᱟᱝ ᱯᱚᱨᱚᱵᱽ ᱠᱟᱱ ᱛᱟᱵᱚᱱᱟ ᱵᱟᱦᱟ ᱯᱚᱨᱚᱵᱽ᱾ ᱟᱫᱚ ᱚᱱᱟ ᱠᱚ ᱵᱟᱵᱚᱱ ᱫᱤᱥᱟᱹᱭᱮᱫ, ᱠᱷᱟᱹᱞᱤ ᱦᱟᱺᱰᱤ ᱧᱩ ᱟᱨ ᱯᱟᱹᱣᱨᱟᱹ ᱧᱩ ᱨᱮᱜᱮ᱾ ᱢᱮᱱᱠᱷᱟᱱ ᱫᱚ ᱚᱱᱟ ᱤᱭᱟᱹᱛᱮ ᱵᱚᱸᱜᱟ ᱦᱚᱸ ᱯᱟᱥᱮᱱ ᱵᱟᱠᱚ ᱩᱭᱦᱟᱹᱨᱮᱫ ᱵᱚᱱᱟ᱾ ᱟᱫᱚ ᱟᱵᱚ ᱦᱚᱸ ᱩᱱᱠᱩ ᱵᱷᱚᱨᱥᱟ ᱠᱟᱱᱟ ᱵᱚᱱ, ᱩᱭᱦᱟᱹᱨ ᱡᱟᱹᱨᱩᱲ ᱠᱟᱱᱟ᱾ ᱟᱨ ᱩᱱᱠᱩ ᱦᱚᱸ ᱟᱵᱚ ᱵᱷᱚᱨᱥᱟ, ᱩᱱᱠᱩ ᱦᱚᱸ ᱠᱚᱭᱚᱜ ᱦᱚᱨᱟ ᱵᱚᱞᱮ ᱱᱤᱭᱟᱹ ᱫᱤᱱ ᱠᱚ ᱱᱮᱸᱰᱟ ᱠᱮᱫᱟ ᱠᱚ ᱵᱚᱸᱜᱟ ᱵᱩᱨᱩ ᱟᱞᱮ᱾ ᱟᱫᱚ ᱚᱱᱠᱟ ᱞᱮᱠᱟ ᱦᱚᱲᱟᱜ ᱱᱮᱛᱟᱨ ᱨᱤᱛᱤ ᱜᱮ, ᱱᱤᱛᱤ ᱜᱮ ᱮᱴᱟᱜᱚᱜ ᱠᱟᱱᱟ᱾ ᱟᱫᱚ ᱱᱚᱜᱼᱚᱭ ᱱᱚᱣᱟ ᱫᱚ ᱵᱮᱥ ᱫᱚ ᱵᱟᱝ ᱦᱩᱭᱩᱜ ᱠᱟᱱᱟ᱾ ᱟᱫᱚ ᱵᱟᱠᱷᱟᱡ ᱫᱚ ᱱᱚᱣᱟ ᱵᱟᱦᱟ ᱯᱚᱨᱚᱵᱽ ᱨᱮᱫᱚ ᱛᱤᱱᱟᱹᱜ ᱢᱚᱡᱽ ᱛᱮᱦᱮᱧ ᱫᱚ ᱜᱩᱰ ᱜᱩᱰ ᱛᱩᱢᱫᱟᱜ ᱴᱟᱢᱟᱠ ᱟᱛᱮ, ᱛᱮᱦᱮᱧ ᱫᱚ ᱛᱩᱢᱫᱟᱜ ᱴᱟᱢᱟᱠ ᱟᱛᱮ ᱜᱩᱰ ᱜᱩᱰ ᱮᱱᱮᱡ ᱟᱠᱚ ᱠᱩᱲᱤ ᱠᱚ ᱠᱚᱲᱟ ᱠᱚ, ᱟᱨ ᱵᱟᱦᱟ ᱥᱮᱨᱮᱧ ᱠᱚ ᱥᱮᱨᱮᱧ ᱡᱚᱝᱟ᱾ ᱟᱫᱚ ᱱᱚᱣᱟ ᱫᱚ ᱟᱵᱚ ᱛᱮᱜᱮ ᱵᱚᱱ ᱥᱟᱦᱟᱜ ᱠᱟᱱᱟ ᱥᱟᱦᱟ ᱫᱚ, ᱢᱮᱱᱠᱷᱟᱡ ᱫᱚ ᱵᱚᱸᱜᱟ ᱫᱚ ᱵᱩᱨᱩ ᱫᱚ ᱵᱟᱠᱚ ᱥᱟᱦᱟᱭᱮᱫ ᱵᱚᱱᱟ, ᱟᱵᱚ ᱛᱮᱜᱮ ᱵᱚᱱ ᱥᱟᱦᱟᱜ ᱠᱟᱱᱟ᱾ ᱟᱫᱚ ᱪᱮᱫᱟᱜ ᱡᱮ ᱱᱚᱜᱼᱚ ᱱᱚᱝᱠᱟ ᱵᱟᱠᱚ ᱥᱮᱴᱮᱨᱚᱜ ᱠᱷᱟᱡ ᱞᱮᱠᱟ ᱛᱮᱜᱮ ᱜᱟᱞᱢᱟᱨᱟᱣ ᱦᱚᱸ ᱵᱟᱠᱚ ᱵᱩᱡᱟ᱾ ᱟᱨ ᱵᱟᱠᱚ ᱤᱭᱟᱹ ᱪᱮᱫ ᱠᱟᱱ ᱛᱟᱞᱮᱭᱟ ᱵᱟᱦᱟ ᱯᱚᱨᱚᱵᱽ᱾ ᱡᱩᱫᱤ ᱢᱤᱫ ᱵᱟᱨ ᱦᱚᱲ ᱚᱱᱠᱟᱱ ᱠᱚ ᱢᱮᱱᱟᱜ ᱠᱚ ᱠᱷᱟᱡ ᱫᱚ ᱵᱟᱠᱚ ᱢᱮᱱᱟ, "ᱟᱪᱪᱷᱟ, ᱩᱱᱤ ᱴᱷᱮᱡ ᱜᱟᱞᱢᱟᱨᱟᱣ ᱞᱮ ᱟᱸᱡᱚᱢᱟ ᱥᱮ ᱞᱮ ᱪᱮᱫᱟ᱾" ᱟᱨ ᱚᱱᱟ ᱵᱟᱝ ᱪᱮᱫ ᱠᱷᱟᱹᱛᱤᱨ ᱛᱮᱜᱮ ᱱᱚᱣᱟ ᱫᱚ ᱱᱩᱠᱩ ᱠᱚ ᱦᱤᱲᱤᱧ ᱤᱫᱤᱭᱮᱫᱟ, ᱦᱤᱲᱤᱧ ᱤᱫᱤᱭᱮᱫᱟ ᱵᱚᱱ᱾ ᱟᱨ ᱵᱟᱝ ᱢᱚᱱᱮ ᱨᱮ, ᱚᱱᱛᱚᱨ ᱨᱮ ᱵᱟᱹᱱᱩᱜ ᱛᱟᱠᱚᱣᱟ ᱵᱚᱞᱮ ᱫᱩᱞᱟᱹᱲ ᱵᱚᱸᱜᱟ ᱵᱩᱨᱩ ᱪᱮᱛᱟᱱ ᱨᱮ᱾ ᱟᱨ ᱚᱱᱟ ᱫᱩᱞᱟᱹᱲ ᱵᱟᱹᱱᱩᱜ ᱨᱮᱜᱮ ᱵᱟᱠᱚ ᱵᱩᱡᱽ ᱮᱫᱟ ᱡᱮ ᱵᱚᱞᱮ ᱯᱚᱨᱚᱵᱽ ᱛᱤᱱ ᱢᱟᱨᱟᱝ ᱯᱚᱨᱚᱵᱽ ᱠᱟᱱ ᱛᱟᱞᱮᱭᱟ, ᱟᱞᱮ ᱵᱚᱸᱜᱟᱣᱟᱜ ᱪᱮᱫ ᱞᱮᱠᱟᱞᱮ ᱢᱟᱱᱟᱣ ᱥᱟᱛᱷᱟᱣ ᱮᱫᱟ, ᱪᱮᱫ ᱞᱮᱠᱟᱞᱮ ᱫᱷᱚᱨᱚᱢ ᱠᱚᱨᱚᱢ ᱮᱫᱟ, ᱪᱮᱫ ᱞᱮᱠᱟᱞᱮ ᱱᱤᱭᱚᱢ ᱫᱷᱚᱨᱚᱢ ᱮᱫᱟ, ᱪᱮᱫ ᱞᱮᱠᱟᱞᱮ ᱫᱮᱵᱟ ᱥᱮᱵᱟᱭᱮᱫᱟ ᱢᱮᱱᱛᱮ᱾ ᱟᱫᱚ ᱱᱚᱜᱼᱚᱭ ᱱᱚᱣᱟ ᱫᱚ ᱟᱵᱚ ᱦᱚᱲ ᱴᱷᱮᱡ ᱜᱮ, ᱢᱟᱱᱣᱟ ᱴᱷᱮᱡ ᱜᱮ ᱵᱷᱩᱞ ᱫᱚ ᱢᱮᱱᱟᱜᱼᱟ᱾ ᱵᱟᱠᱷᱟᱡ ᱫᱚ ᱡᱮᱢᱚᱱ ᱠᱚ ᱥᱮᱨᱮᱧ ᱟᱠᱟᱫᱟ ᱵᱟᱦᱟ ᱯᱚᱨᱚᱵᱽ ᱨᱮ, ᱛᱤᱱᱟᱹᱜ ᱢᱚᱡᱽ᱾ ᱛᱟᱦᱟᱸ ᱨᱤᱛᱟ ᱱᱟᱱᱟ ᱛᱟᱨᱱᱟ ᱛᱟᱦᱟᱸ ᱨᱤᱛᱟ ᱦᱳ, ᱛᱟᱦᱟᱸ ᱨᱤᱛᱟ ᱱᱟᱱᱟ ᱛᱟᱨᱱᱟ ᱱᱟᱱᱟ ᱦᱳ᱾ ᱡᱟ ᱜᱚᱸᱥᱟᱭ ᱢᱟᱜᱽ ᱵᱚᱸᱜᱟ ᱯᱟᱲᱟᱣᱤᱱᱟ, ᱫᱟᱨᱮ ᱥᱟᱠᱟᱢ ᱦᱩᱨᱩᱲᱤᱱᱟ᱾ ᱡᱟ ᱜᱚᱸᱥᱟᱭ ᱯᱷᱟᱹᱜᱩᱱ ᱵᱚᱸᱜᱟ ᱵᱚᱞᱚᱭᱮᱱᱟ, ᱡᱟ ᱜᱚᱸᱥᱟᱭ ᱯᱷᱟᱹᱜᱩᱱ ᱪᱟᱸᱫᱳᱭ ᱢᱩᱞᱩᱜ ᱮᱱᱟ ᱦᱳ, ᱫᱟᱨᱮ ᱥᱟᱠᱟᱢ ᱥᱟᱜᱮᱱᱤᱱᱟ᱾ ᱥᱟᱹᱨᱤ ᱞᱚ ᱨᱤᱞᱚ ᱜᱚᱸᱥᱟᱭ, ᱥᱟᱹᱨᱤ ᱞᱚ ᱨᱤᱞᱚ, ᱰᱟᱹᱨ ᱯᱮᱨᱮᱡ ᱵᱟᱦᱟᱭᱮᱱᱟ᱾ ᱥᱟᱹᱨᱤ ᱞᱚ ᱨᱤᱞᱚ ᱜᱚᱸᱥᱟᱭ, ᱥᱟᱹᱨᱤ ᱞᱚ ᱨᱤᱞᱚ᱾ ᱟᱫᱚ ᱵᱟᱦᱟᱭᱮᱱ ᱠᱷᱟᱡ ᱜᱮ ᱟᱫᱚ ᱠᱚ ᱚᱱᱮ ᱚᱱᱠᱟ ᱠᱚ ᱱᱮᱸᱫᱟ ᱠᱮᱫ ᱜᱮ, ᱟᱨ ᱵᱟᱦᱟ ᱯᱚᱨᱚᱵᱽ ᱫᱚᱠᱚ ᱱᱟᱸᱫᱷᱟᱣ ᱠᱮᱫ ᱜᱮ᱾ ᱟᱹᱰᱤ ᱟᱹᱰᱤ ᱥᱟᱨᱦᱟᱣ᱾ ᱛᱚᱵᱮ ᱟᱯᱮ ᱯᱮ ᱟᱸᱡᱚᱢ ᱠᱮᱫ ᱛᱟᱵᱚᱱᱟ, ᱱᱩᱭ ᱟᱞᱮ ᱨᱮᱱ, ᱱᱩᱭ ᱦᱚᱸ ᱟᱛᱳ ᱨᱮᱱ ᱢᱤᱫ ᱢᱟᱹᱡᱷᱤ, ᱟᱹᱰᱤ ᱱᱟᱯᱟᱭ ᱢᱟᱹᱡᱷᱤ ᱦᱟᱲᱟᱢ ᱠᱟᱱ ᱛᱟᱞᱮᱭᱟᱭ, ᱟᱨ ᱱᱟᱭᱠᱮ ᱦᱟᱲᱟᱢ ᱢᱟᱧ ᱩᱫᱩᱜ ᱟᱫ ᱵᱚᱱ᱾ ᱟᱨ ᱟᱹᱰᱤ ᱱᱟᱯᱟᱭ ᱠᱟᱛᱷᱟᱭ ᱞᱟᱹᱭᱟᱫ ᱵᱚᱱᱟ, ᱡᱟᱦᱟᱸ ᱛᱤᱱᱟᱹᱜ ᱜᱮ ᱟᱵᱚ ᱵᱚᱸᱜᱟ ᱵᱩᱨᱩ ᱵᱟᱠᱷᱨᱟ ᱛᱮ ᱞᱟᱹᱭᱟᱫ ᱵᱚᱱᱟ᱾ ᱟᱨ ᱱᱩᱭᱟᱜ ᱠᱟᱛᱷᱟ ᱟᱸᱡᱚᱢ ᱞᱟᱹᱜᱤᱫ ᱟᱯᱮ ᱦᱚᱸ ᱟᱹᱰᱤ ᱟᱹᱰᱤ ᱥᱟᱨᱦᱟᱣ, ᱟᱨ ᱱᱩᱭ ᱦᱚᱸ ᱟᱹᱰᱤ ᱟᱹᱰᱤᱧ ᱥᱟᱨᱦᱟᱣᱮᱭᱟ, ᱡᱟᱦᱟᱸ ᱫᱚ ᱡᱟᱦᱟᱸ ᱵᱚᱱ ᱦᱤᱲᱤᱧ ᱠᱟᱜ ᱟᱨ ᱡᱟᱦᱟᱸ ᱠᱚ ᱵᱟᱵᱚᱱ ᱵᱟᱰᱟᱭ ᱠᱟᱱ ᱛᱟᱦᱮᱱ, ᱚᱱᱟ ᱦᱚᱸ ᱛᱮᱦᱮᱧ ᱫᱚᱭ ᱞᱟᱹᱭ ᱯᱩᱥᱴᱟᱹᱣᱟᱫ ᱵᱚᱱᱟ᱾ ᱟᱫᱚ ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱨᱮᱯᱮ ᱧᱮᱞᱮᱫ ᱠᱟᱱ ᱫᱤᱥᱚᱢ ᱨᱮᱱ ᱦᱚᱲ ᱟᱨ ᱟᱞᱮ ᱟᱹᱛᱩ ᱨᱮᱱ ᱦᱚᱲ ᱥᱮ ᱟᱵᱚ ᱟᱹᱛᱩ ᱨᱮᱱ ᱦᱚᱲ, ᱡᱟᱦᱟᱸ ᱛᱤᱱᱟᱹᱜ ᱜᱮ, ᱛᱚ ᱱᱤᱭᱟᱹ ᱫᱤᱥᱟᱹ ᱫᱚᱦᱚ ᱠᱟᱯᱮ, ᱡᱩᱫᱤ ᱱᱚᱣᱟ ᱵᱚᱱ ᱦᱤᱲᱤᱧ ᱠᱮᱫᱟ ᱟᱵᱚᱣᱟᱜ ᱯᱚᱨᱚᱵᱽ, ᱛᱚ ᱯᱟᱥᱮᱡ ᱟᱫᱚ ᱟᱵᱚ ᱫᱚ ᱵᱟᱧᱪᱟᱣ ᱫᱚ ᱵᱟᱵᱚᱱ ᱛᱟᱦᱮᱱᱟ᱾ ᱵᱟᱧᱪᱟᱣ ᱫᱚ ᱪᱮᱫ? ᱢᱚᱛᱞᱚᱵ ᱟᱢᱟᱜ ᱯᱩᱡᱟᱹ ᱯᱚᱨᱚᱵᱽ ᱵᱟᱧᱪᱟᱣ ᱵᱟᱝ ᱛᱟᱦᱮᱱ ᱠᱷᱟᱡ, ᱵᱩᱡᱽ ᱠᱟᱜ ᱟᱢ ᱦᱚᱸ ᱵᱟᱧᱪᱟᱣ ᱵᱟᱢ ᱛᱟᱦᱮᱱᱟ᱾ ᱟᱢ ᱡᱤᱣᱮᱫ ᱮᱢ ᱛᱟᱦᱮᱱ ᱨᱮᱦᱚᱸ ᱵᱩᱡᱽ ᱠᱟᱜ ᱟᱢ ᱜᱚᱡ ᱜᱮᱢ ᱛᱟᱦᱮᱱᱟ᱾ ᱱᱚᱣᱟ ᱫᱚ ᱫᱤᱥᱟᱹ ᱫᱚᱦᱚ ᱠᱟᱯᱮ᱾ ᱚᱱᱟ ᱤᱭᱟᱹᱛᱮ ᱟᱵᱚ ᱵᱚᱪᱷᱚᱨ ᱵᱚᱪᱷᱚᱨ ᱥᱚᱦᱨᱟᱭ ᱯᱚᱨᱚᱵᱽ, ᱥᱚᱦᱨᱟᱭ ᱵᱚᱸᱜᱟ ᱟᱨ ᱵᱟᱦᱟ ᱵᱚᱸᱜᱟ, ᱱᱚᱣᱟ ᱵᱟᱨᱭᱟ ᱵᱚᱸᱜᱟ ᱟᱨ ᱢᱟᱜᱽ ᱵᱚᱸᱜᱟ, ᱱᱚᱣᱟ ᱨᱮᱫᱚ ᱡᱮᱢᱚᱱ ᱟᱵᱚ ᱱᱟᱯᱟᱭ ᱵᱟᱲᱮ ᱵᱚᱱ ᱥᱟᱢᱤᱞᱚᱜ ᱢᱟ ᱟᱨ ᱵᱚᱱ ᱥᱮᱴᱮᱨᱚᱜ ᱢᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱚ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱢᱟ ᱟᱪᱪᱷᱟ, ᱡᱚᱦᱟᱨ᱾